ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱧᱮᱞ ᱫᱟᱲᱮ ᱠᱟᱱᱟ ᱯᱮ ᱚᱠᱟᱨᱮ ᱢᱮᱱᱟᱜ ᱞᱤᱧᱟ ᱵᱟᱱᱟ ᱦᱚᱲ ᱛᱮ᱾ ᱤᱧ ᱟᱨ ᱵᱟᱹᱵᱩ ᱜᱮ ᱦᱮᱡ ᱠᱟᱱᱟᱞᱤᱧ᱾ ᱱᱤᱛᱚᱜ ᱫᱚ ᱢᱮᱱᱟᱜ ᱞᱤᱧᱟ ᱨᱤᱞᱟᱭᱮᱱᱥ ᱢᱚᱞ ᱨᱮ᱾ ᱛᱚ ᱠᱤᱨᱤᱧ ᱵᱟᱲᱟ ᱠᱚ ᱦᱩᱭ ᱪᱟᱵᱟ ᱟᱠᱟᱱᱟ᱾ ᱪᱮᱛᱟᱱ ᱥᱮᱠᱥᱚᱱ ᱨᱮ ᱦᱮᱡ ᱠᱟᱱᱟᱞᱤᱧ ᱠᱤᱪᱷᱩ ᱪᱮᱛᱟᱱ ᱨᱮᱱᱟᱜ ᱦᱟᱛᱟᱣ᱾ ᱟᱨ ᱵᱟᱹᱵᱩ ᱫᱚ ᱦᱟᱱᱛᱮ ᱨᱮᱜᱮ ᱢᱮᱱᱟᱭᱟ᱾ ᱛᱮᱦᱮᱧ ᱟᱹᱰᱤ ᱨᱟᱹᱥᱠᱟᱹ ᱨᱮᱱᱟᱜ ᱢᱤᱫᱴᱟᱝ ᱠᱷᱚᱵᱚᱨ ᱦᱚᱸ ᱢᱮᱱᱟᱜᱼᱟ, ᱚᱱᱟ ᱫᱚ ᱦᱩᱭᱩᱜ ᱠᱟᱱᱟ ᱢᱤᱫᱴᱟᱝ ᱯᱮᱲᱟ ᱦᱚᱲ ᱦᱤᱡᱩᱜ ᱠᱟᱱᱟᱭ ᱚᱲᱟᱜ ᱨᱮ᱾ ᱟᱨ ᱚᱠᱚᱭ ᱦᱤᱡᱩᱜ ᱠᱟᱱᱟ ᱚᱱᱟ ᱢᱟ ᱧᱮᱞ ᱫᱟᱲᱮᱭᱟᱜ ᱯᱮ ᱱᱟᱦᱟᱜ᱾ ᱛᱚ ᱚᱱᱟ ᱠᱷᱟᱹᱛᱤᱨ ᱛᱮᱜᱮ ᱥᱚᱯᱤᱝ ᱦᱮᱡ ᱠᱟᱱᱟᱞᱤᱧ᱾ ᱟᱨ ᱱᱩᱭ ᱛᱟᱨ ᱪᱮᱫ ᱠᱚᱪᱚ ᱠᱷᱩᱪᱩᱨ ᱠᱷᱩᱪᱩᱨ ᱦᱟᱛᱟᱣᱮᱫᱼᱟᱭ᱾ ᱦᱟᱛᱟᱣ ᱦᱩᱭ ᱯᱚᱨᱮ ᱪᱟᱞᱟᱣ ᱦᱩᱭᱩᱜᱼᱟ ᱚᱲᱟᱜ᱾ ᱟᱨ ᱥᱳᱱᱟ ᱮᱠᱞᱟ ᱵᱟᱹᱜᱤ ᱦᱚᱴᱚ ᱠᱟᱛᱮ ᱦᱮᱡ ᱠᱟᱱᱟᱞᱤᱧ᱾ ᱪᱮᱫ ᱦᱟᱛᱟᱣᱮᱫᱼᱟᱢ? ᱪᱮᱫ ᱠᱚ ᱧᱮᱞᱮᱫᱼᱟᱢ? ᱩᱱᱤ ᱪᱮᱫ ᱠᱚᱪᱚ ᱠᱷᱩᱪᱩᱨ ᱠᱷᱩᱪᱩᱨ ᱧᱮᱞᱮᱫᱼᱟᱭ, ᱦᱟᱱᱟ ᱱᱟᱣᱟ ᱠᱤᱨᱤᱧ ᱦᱚᱪᱚᱧ ᱠᱟᱱᱟᱭ᱾ ᱛᱚ ᱪᱚᱞᱚ, ᱟᱯᱮ ᱦᱚᱸ, ᱟᱯᱮ ᱥᱟᱶᱛᱮ ᱱᱚᱣᱟ ᱠᱟᱹᱴᱤᱡ ᱪᱩᱞᱩᱝ ᱥᱮᱭᱟᱨ ᱠᱮᱫ ᱟᱹᱧ ᱡᱮ ᱱᱤᱛᱚᱜ ᱫᱚ ᱚᱠᱟᱨᱮ ᱢᱮᱱᱟᱜ ᱞᱤᱧᱟ ᱟᱨ ᱪᱮᱫ ᱪᱮᱫ ᱦᱩᱭᱩᱜᱼᱟ ᱛᱮᱦᱮᱧ, ᱫᱮᱠᱷᱟ ᱯᱮᱭᱟᱹᱧ ᱱᱟᱜ᱾ ᱚᱠᱚᱭ ᱦᱤᱡᱩᱜ ᱟᱭ ᱚᱱᱟ ᱦᱚᱸ ᱧᱮᱞ ᱫᱟᱲᱮᱭᱟᱜᱼᱟ ᱯᱮ᱾ ᱵᱟᱹᱵᱩ ᱤᱧ ᱥᱟᱶ ᱛᱮᱜᱮ ᱢᱮᱱᱟᱭᱟ᱾ ᱛᱮᱦᱮᱧ ᱫᱚ ᱠᱟᱛᱷᱟ ᱛᱟᱦᱮᱸ ᱞᱮᱱᱟ ᱵᱟᱹᱵᱩ ᱤᱧ ᱥᱟᱶ, ᱢᱟᱱᱮ, ᱨᱩᱣᱟᱹᱲᱟᱭ ᱠᱳᱞᱠᱟᱛᱟ, ᱠᱤᱱᱛᱩ ᱩᱱᱤ ᱦᱚᱸ ᱯᱞᱮᱱᱤᱝ ᱪᱮᱧᱡᱽ ᱠᱮᱜᱼᱟ᱾ ᱯᱞᱮᱱᱤᱝ ᱪᱮᱧᱡᱽ ᱠᱮᱜᱼᱟ᱾ ᱵᱞᱚᱜ ᱱᱚᱰᱮ ᱠᱷᱚᱱ ᱜᱮ ᱮᱛᱚᱦᱚᱵ ᱠᱮᱜᱼᱟᱹᱧ, ᱛᱚ ᱠᱚᱱᱴᱤᱱᱤᱭᱩᱥᱞᱤ ᱧᱮᱞ ᱛᱟᱵᱚᱱ ᱯᱮ᱾ ᱦᱮᱱᱟᱝ ᱠᱷᱚᱱ ᱪᱮᱫ ᱡᱮ ᱧᱮᱞᱮᱜᱼᱟᱭ, ᱦᱟᱱᱟ ᱱᱟᱣᱟ ᱞᱟᱹᱭᱟ, ᱱᱚᱣᱟ ᱪᱮᱫ ᱠᱟᱱᱟ, ᱦᱟᱱᱟ ᱪᱮᱫ ᱠᱟᱱᱟ᱾ ᱛᱟᱦᱮᱱᱚᱜ ᱥᱮ ᱟᱞᱚᱢ, ᱵᱟᱢ ᱦᱟᱛᱟᱣᱟ ᱛᱚ ᱧᱮᱞ ᱨᱮᱱᱟᱜ ᱪᱮᱫ ᱢᱮᱱᱟᱜᱼᱟ? ᱪᱮᱫ ᱧᱮᱞᱮᱜᱼᱟᱢ? ᱵᱟᱢ ᱦᱟᱛᱟᱣᱟ ᱛᱚ ᱪᱮᱫᱟᱜ ᱧᱮᱞᱮᱜᱼᱟᱢ? ᱚᱠᱟᱨᱮ ᱛᱩᱠᱤᱭᱟ ᱠᱚ ᱧᱮᱞᱮᱜᱼᱟᱭ, ᱚᱠᱟᱨᱮ ᱪᱮᱫ ᱠᱚ ᱧᱮᱞᱮᱜᱼᱟᱭ, ᱵᱟᱯᱨᱮ᱾ ᱡᱤᱱᱤᱥ ᱠᱚ ᱢᱚᱴᱟᱢᱩᱴᱤ ᱦᱟᱛᱟᱣ ᱦᱩᱭ ᱪᱟᱵᱟ ᱠᱮᱜᱼᱟ ᱞᱤᱧ ᱟᱨ ᱱᱤᱛᱚᱜ ᱨᱩᱣᱟᱹᱲ ᱠᱟᱱᱟᱞᱤᱧ ᱵᱤᱞᱤᱝ ᱠᱟᱣᱩᱱᱴᱟᱨ ᱨᱮ᱾ ᱵᱤᱞᱤᱝ ᱠᱟᱛᱮ ᱞᱚᱜᱚᱱ ᱜᱮ ᱨᱩᱣᱟᱹᱲ ᱦᱩᱭᱩᱜᱼᱟ, ᱠᱟᱨᱚᱱ ᱥᱳᱱᱟ ᱢᱟ ᱮᱠᱞᱟ ᱵᱟᱹᱜᱤ ᱦᱚᱴᱚ ᱠᱟᱫᱮᱭᱟᱞᱮ᱾ ᱦᱤᱡᱩᱜ, ᱤᱧ ᱞᱚᱜᱚᱱᱚᱜ ᱠᱟᱹᱱᱟᱹᱧ ᱟᱨ ᱩᱱᱤ ᱪᱮᱫ ᱠᱚᱪᱚ ᱵᱟᱪᱷᱟ ᱨᱮᱜᱮ ᱢᱮᱱᱟᱭᱟ᱾ ᱦᱤᱡᱩᱜ ᱢᱮ ᱞᱚᱜᱚᱱ᱾ ᱜᱮᱴ ᱨᱮ ᱟᱴᱠᱟᱣ ᱠᱟᱱᱟᱞᱤᱧ, ᱵᱟᱯᱨᱮ ᱛᱤᱱᱟᱹᱜ ᱞᱟᱭᱤᱱ᱾ ᱦᱮᱱᱟᱝ ᱠᱷᱚᱱ ᱛᱤᱸᱜᱩ ᱠᱟᱱᱟᱞᱤᱧ ᱱᱚᱰᱮ ᱴᱨᱮᱱ ᱜᱮᱴ ᱨᱮ᱾ ᱱᱩᱭ ᱞᱟᱹᱭᱮᱫᱼᱟᱭ ᱨᱮᱸᱜᱮᱡ ᱠᱟᱫᱤᱧᱟᱭ ᱟᱨ ᱱᱚᱱᱛᱮ ᱴᱨᱮᱱ ᱵᱟᱝ ᱯᱟᱥᱚᱜ ᱠᱟᱱᱟ᱾ ᱨᱤᱞᱟᱭᱮᱱᱥ ᱠᱷᱚᱱ ᱦᱮᱡ ᱵᱟᱲᱟ ᱠᱟᱛᱮ, ᱡᱚᱢ ᱵᱟᱲᱟ ᱠᱟᱛᱮ ᱱᱤᱛᱚᱜ ᱟᱵᱟᱨ ᱩᱰᱩᱠ ᱮᱱᱟᱞᱤᱧ, ᱠᱟᱨᱚᱱ ᱚᱠᱚᱭᱟᱜ ᱦᱤᱡᱩᱜ ᱠᱟᱛᱷᱟ ᱛᱟᱦᱮᱸ ᱞᱮᱱᱟ ᱩᱱᱤ ᱚᱞᱨᱮᱰᱤ ᱥᱮᱴᱮᱨ ᱦᱩᱭ ᱠᱟᱱᱟᱭ ᱟᱨ ᱵᱚᱥ ᱥᱴᱮᱱᱰ ᱨᱮ ᱢᱮᱱᱟᱭᱟ᱾ ᱛᱚ ᱦᱮᱡ ᱞᱮᱠᱷᱟᱱ ᱜᱮ ᱧᱮᱞ ᱫᱟᱲᱮᱭᱟᱜ ᱯᱮ ᱱᱟᱦᱟᱜ, ᱤᱧ ᱟᱨ ᱵᱟᱹᱵᱩ ᱪᱟᱞᱟᱜ ᱠᱟᱱᱟᱹᱧ ᱵᱟᱱᱟ ᱦᱚᱲ ᱛᱮ ᱟᱹᱜᱩ ᱞᱟᱹᱜᱤᱫ᱾ ᱯᱷᱟᱭᱱᱟᱞᱤ ᱚᱠᱚᱭ ᱦᱮᱡ ᱨᱮᱱᱟᱜ ᱠᱟᱛᱷᱟ ᱛᱟᱦᱮᱸ ᱞᱮᱱᱟ ᱩᱱᱤ ᱥᱮᱴᱮᱨ ᱦᱩᱭ ᱠᱟᱱᱟᱭ, ᱱᱚᱰᱮ ᱫᱩᱲᱩᱵ ᱟᱠᱟᱱᱟᱭ ᱟᱨ ᱫᱮᱠᱷᱟᱡ ᱯᱮ ᱩᱱᱤ ᱫᱚ ᱚᱠᱚᱭ ᱠᱟᱱᱟᱭ᱾ ᱦᱤᱨᱳᱭᱤᱱ᱾ ᱦᱮᱞᱳ᱾ ᱟᱨ ᱚᱠᱚᱭ ᱠᱟᱱᱟᱭ ᱱᱤᱛᱚᱜ ᱤᱧ ᱮᱠᱞᱟ ᱫᱚ ᱵᱟᱝ ᱞᱟᱹᱭᱟᱹᱧ, ᱟᱹᱰᱤ ᱥᱯᱮᱥᱟᱞ ᱜᱮᱥᱴ ᱠᱟᱱᱟᱭ, ᱛᱚ ᱤᱧ ᱮᱠᱞᱟ ᱞᱟᱹᱭ ᱞᱮᱠᱷᱟᱱ ᱵᱟᱝ ᱜᱟᱱᱚᱜᱼᱟ᱾ ᱥᱳᱱᱟ ᱦᱚᱸ ᱛᱟᱦᱮᱸ ᱫᱚᱨᱠᱟᱨ, ᱟᱨ ᱥᱳᱱᱟ ᱫᱚ ᱠᱟᱹᱴᱤᱡ ᱪᱩᱞᱩᱝ ᱪᱟᱞᱟᱣ ᱠᱟᱱᱟ ᱵᱟᱦᱮᱨ ᱥᱮᱱ᱾ ᱩᱱᱤ ᱦᱮᱡ ᱞᱮᱠᱷᱟᱱ ᱜᱮ ᱛᱟᱨᱯᱚᱨ ᱵᱟᱱᱟ ᱦᱚᱲ ᱛᱮ ᱞᱟᱹᱭ ᱟᱯᱮᱭᱟᱞᱤᱧ ᱡᱮ ᱱᱩᱭ ᱫᱚ ᱚᱠᱚᱭ ᱠᱟᱱᱟᱭ, ᱪᱮᱫ ᱞᱮᱠᱟ ᱜᱮᱥᱴ ᱠᱟᱱᱟᱭ᱾ ᱵᱟᱹᱵᱩ ᱛᱮᱦᱮᱧ ᱫᱚ ᱤᱧ ᱠᱟᱹᱢᱤ ᱨᱮ ᱜᱚᱲᱚᱧ ᱠᱟᱱᱟᱭ᱾ ᱛᱮᱦᱮᱧ ᱵᱟᱹᱵᱩ ᱜᱮ ᱪᱚᱸᱫᱟᱭᱮᱜᱼᱟᱭ ᱡᱚᱛᱚ ᱠᱤᱪᱷᱩ᱾ ᱵᱟᱦ, ᱠᱩᱠᱤᱝ ᱵᱮᱱᱟᱣ ᱠᱟᱱᱟᱭ, ᱥᱮᱯᱷ ᱵᱮᱱᱟᱣ ᱠᱟᱱᱟᱭ, ᱥᱚᱨᱤ, ᱥᱮᱯᱷ ᱵᱮᱱᱟᱣ ᱠᱟᱱᱟᱭ᱾ ᱟᱨ ᱪᱮᱫ ᱪᱮᱫ ᱵᱮᱱᱟᱣᱮᱫᱼᱟᱭ ᱫᱮᱠᱷᱟᱭ ᱛᱤᱧ᱾ ᱱᱚᱰᱮ ᱫᱚ ᱠᱟᱨᱞᱟ ᱵᱷᱟᱡᱟ ᱛᱮᱭᱟᱨᱮᱜᱼᱟᱭ, ᱟᱨ ᱱᱚᱰᱮ ᱥᱚᱭᱟᱵᱤᱱ ᱥᱤᱡᱮ ᱞᱟᱹᱜᱤᱫ ᱵᱟᱹᱭᱥᱟᱹᱣ ᱠᱟᱭ, ᱱᱚᱰᱮ ᱯᱷᱨᱟᱭᱮᱜᱼᱟᱭ ᱟᱹᱞᱩ, ᱟᱨ ᱱᱩᱭ ᱛᱟᱞᱮ ᱢᱟᱥᱴᱟᱨ ᱥᱮᱯᱷ᱾ ᱛᱮᱦᱮᱧ ᱫᱚ ᱟᱢᱟᱜ ᱰᱤᱭᱩᱴᱤ, ᱦᱮᱸ? ᱣᱟᱣ᱾ ᱠᱷᱩᱱᱛᱤ ᱥᱟᱵ ᱵᱟᱲᱟᱭ ᱜᱮᱭᱟᱢ ᱥᱮ? ᱠᱷᱩᱱᱛᱤ᱾ ᱟᱨ ᱱᱚᱣᱟ ᱩᱫᱽᱜᱟᱹᱨ ᱫᱤᱱ ᱨᱮ ᱠᱟᱨᱮᱱᱴ ᱦᱚᱸ ᱪᱟᱞᱟᱣ ᱠᱟᱱᱟ, ᱚᱱᱠᱟ ᱩᱫᱽᱜᱟᱹᱨ ᱜᱮ ᱵᱩᱡᱷᱟᱹᱜ ᱠᱟᱱᱟ᱾ ᱟᱢ ᱟᱹᱰᱤ ᱠᱚᱥᱴᱚ ᱵᱩᱡᱷᱟᱹᱜᱼᱟ, ᱦᱮᱸ? ᱨᱮᱸᱜᱮᱡ ᱨᱮᱸᱜᱮᱡ ᱚᱲᱟᱜ ᱛᱟᱞᱮ, ᱯᱟᱝᱠᱷᱟ ᱠᱚ ᱯᱩᱨᱟᱹ ᱵᱚᱱᱫᱚ᱾ ᱪᱮᱠᱟ ᱵᱩᱡᱷᱟᱹᱜ ᱟᱢ ᱞᱟᱹᱭ ᱢᱮ, ᱟᱹᱰᱤ ᱫᱤᱱ ᱯᱚᱨᱮ ᱦᱮᱡ ᱠᱟᱱᱟ, ᱯᱷᱟᱨᱥᱴ ᱴᱟᱭᱤᱢ᱾ ᱟᱹᱰᱤ ᱵᱮᱥ᱾ ᱱᱤᱛᱚᱜ ᱫᱚ ᱮᱠᱞᱟᱜ ᱠᱟᱱᱟ ᱛᱚ, ᱟᱫᱚ ᱫᱟᱫᱟ ᱦᱮᱡ ᱞᱮᱠᱷᱟᱱ ᱛᱚ ᱵᱮᱥ ᱞᱮᱠᱟ ᱯᱩᱨᱟᱹ ᱠᱚᱢᱯᱷᱚᱨᱴ ᱵᱩᱡᱷᱟᱹᱣ ᱮᱱᱟ᱾ ᱛᱚ ᱛᱚᱠᱷᱚᱱ ᱵᱮᱥ ᱞᱮᱠᱟ ᱟᱯᱮ ᱥᱟᱶᱛᱮ ᱨᱚᱯᱚᱲ ᱦᱚᱪᱚ ᱯᱮ᱾ ᱱᱤᱛᱚᱜ ᱠᱟᱹᱢᱤ ᱨᱮ ᱞᱮᱴᱚᱜ ᱠᱟᱱᱟ, ᱚᱱᱟ ᱠᱷᱟᱹᱛᱤᱨ ᱞᱚᱜᱚᱱ ᱞᱚᱜᱚᱱ ᱤᱧ ᱟᱨ ᱵᱟᱹᱵᱩ ᱠᱟᱹᱢᱤ ᱞᱟᱹᱜᱤᱫ᱾ ᱛᱟᱨᱯᱚᱨ ᱟᱵᱟᱨ ᱦᱤᱡᱩᱜ ᱠᱟᱱᱟᱞᱤᱧ ᱥᱳᱱᱟ ᱥᱟᱶᱛᱮ, ᱡᱷᱚᱛᱚ ᱢᱮᱥᱟ ᱠᱟᱛᱮ ᱦᱤᱡᱩᱜ ᱠᱟᱱᱟᱞᱤᱧ᱾ ᱥᱟᱱᱟᱢ ᱠᱚᱜᱮ ᱡᱚᱦᱟᱨ᱾ ᱦᱚᱞᱟ ᱢᱟ ᱤᱧ ᱢᱟ ᱵᱟᱝ ᱮᱵᱮᱞᱮᱵᱚᱞ ᱛᱟᱦᱮᱸ ᱞᱮᱱ, ᱠᱟᱹᱴᱤᱡ ᱪᱩᱞᱩᱝ ᱠᱟᱹᱢᱤ ᱨᱮ ᱠᱟᱹᱴᱤᱡ ᱪᱩᱞᱩᱝ ᱵᱮᱥᱛᱚ ᱛᱟᱦᱮᱸ ᱞᱮᱱ, ᱛᱚ ᱵᱟᱝ ᱛᱟᱦᱮᱸ ᱞᱮᱱᱟᱹᱧ᱾ ᱤᱧ ᱢᱟ ᱵᱟᱝ ᱛᱟᱦᱮᱸ ᱞᱮᱱᱟᱹᱧ, ᱚᱱᱟ ᱠᱷᱟᱹᱛᱤᱨ ᱛᱮ ᱤᱧ ᱞᱟᱹᱭ ᱪᱚᱞᱚ ᱛᱮᱦᱮᱧ ᱫᱚ ᱤᱧ ᱥᱟᱞᱟᱜ ᱛᱮᱦᱮᱧ ᱵᱷᱤᱰᱤᱭᱳ ᱵᱮᱱᱟᱣ ᱢᱮ᱾ ᱱᱩᱭ ᱫᱚ ᱪᱮᱫ ᱠᱟ ᱞᱟᱹᱭᱟᱹᱧ, ᱞᱟᱭᱠᱤ ᱠᱷᱚᱱ ᱢᱮᱥᱟ ᱟᱠᱟᱱᱟᱞᱤᱧ, ᱢᱟᱱᱮ ᱢᱮᱥᱟ ᱟᱠᱟᱱᱟᱞᱮ ᱫᱤ ᱛᱟᱞᱮ᱾ ᱮᱠᱪᱩᱭᱮᱞᱤ ᱟᱹᱰᱤ ᱡᱳᱨ ᱠᱩᱥᱤᱭᱟᱞᱤᱧᱟᱭ ᱯᱨᱚᱛᱷᱚᱢ ᱠᱷᱚᱱ ᱜᱮ, ᱯᱨᱚᱛᱷᱚᱢ ᱠᱷᱚᱱ ᱜᱮ ᱟᱹᱰᱤ ᱡᱳᱨ ᱠᱩᱥᱤᱭᱟᱞᱤᱧᱟᱭ᱾ ᱛᱚ ᱵᱷᱤᱰᱤᱭᱳ ᱠᱚ ᱧᱮᱞ ᱵᱟᱲᱟᱭ ᱜᱮᱭᱟᱭ, ᱠᱚᱢᱮᱱᱴ ᱛᱮᱜᱮ ᱢᱳᱵᱟᱭᱤᱞ ᱱᱚᱢᱵᱚᱨ ᱠᱚ ᱠᱚᱭ ᱠᱮᱜᱼᱟ, ᱟᱹᱞᱤᱧ ᱦᱚᱸ ᱮᱢᱟᱫᱮᱭᱟᱞᱤᱧ᱾ ᱱᱩᱭ ᱜᱮ ᱢᱤᱫᱴᱤᱡ, ᱟᱨᱦᱚᱸ ᱟᱹᱰᱤ ᱜᱟᱱ ᱦᱩᱭ ᱟᱠᱟᱱᱟ ᱠᱚ, ᱠᱤᱱᱛᱩ ᱩᱱᱠᱩ ᱫᱚ ᱠᱚᱱᱥᱤᱥᱴᱮᱱᱴᱞᱤ ᱵᱟᱠᱚ ᱛᱟᱦᱮᱸ ᱞᱮᱱᱟ ᱠᱚ, ᱠᱤᱱᱛᱩ ᱱᱩᱭ ᱫᱚ ᱟᱹᱰᱤ ᱡᱳᱨ ᱠᱩᱥᱤᱭᱟᱞᱤᱧᱟᱭ᱾ ᱠᱩᱥᱤ ᱠᱩᱥᱤ ᱛᱮ ᱯᱩᱨᱟᱹ ᱱᱚᱝᱠᱟ ᱪᱤᱱᱦᱟᱹᱯ ᱮᱱᱟᱞᱤᱧ ᱡᱮ ᱱᱤᱛᱚᱜ ᱫᱚ ᱯᱩᱨᱟᱹ ᱯᱮᱲᱟ ᱩᱛᱟᱹᱨ ᱮᱱᱟᱞᱤᱧ᱾ ᱱᱚᱜᱼᱚᱭ ᱱᱤᱛ ᱧᱮᱞ ᱫᱟᱲᱮᱭᱟᱜᱼᱟ ᱯᱮ, ᱯᱩᱨᱟᱹ ᱥᱟᱢᱱᱟ ᱨᱮᱜᱮ ᱢᱮᱱᱟᱜ ᱞᱤᱧᱟ᱾ ᱚᱱᱟ ᱦᱚᱸ 4 ᱥᱮᱨᱢᱟ ᱯᱚᱨᱮ ᱮᱠᱟᱛᱚᱨᱮ ᱮᱠᱡᱟᱢ ᱠᱚ ᱪᱟᱵᱟ ᱟᱠᱟᱱ ᱛᱟᱭᱟ, ᱚᱱᱟ ᱠᱷᱟᱹᱛᱤᱨ ᱛᱮ ᱞᱟᱹᱭ ᱠᱮᱫ ᱜᱮᱭᱟᱭ, ᱦᱤᱡᱩᱜᱼᱟᱭ, ᱦᱤᱡᱩᱜᱼᱟᱭ, ᱦᱤᱡᱩᱜᱼᱟᱭ᱾ ᱱᱤᱛᱚᱜ ᱢᱟ ᱤᱧ ᱪᱷᱳᱴᱟ ᱢᱳᱴᱟ ᱟᱠᱟᱱᱟᱹᱧ, ᱛᱚ ᱵᱟᱝ ᱢᱟᱱᱟᱭ ᱠᱷᱟᱱ ᱵᱷᱟᱹᱵᱤ ᱛᱤᱧ ᱢᱟᱱᱟᱭᱤᱧ ᱡᱮ ᱟᱞᱚᱢ ᱦᱤᱡᱩᱜᱼᱟ, ᱠᱤᱱᱛᱩ ᱩᱱᱤ ᱟᱡᱟᱜ ᱯᱚᱨᱤᱠᱠᱷᱟ ᱪᱟᱵᱟ ᱟᱠᱟᱱᱟ, ᱯᱷᱮᱨ ᱫᱤᱥᱚᱢ ᱛᱮ ᱱᱟᱦᱟᱜ ᱨᱩᱣᱟᱹᱲᱟᱭ᱾ ᱟᱫᱚ ᱵᱷᱟᱹᱵᱤ ᱠᱤᱧ ᱵᱟᱝᱟ, ᱦᱮᱡ ᱥᱟᱱᱟ ᱟᱠᱟᱫᱮᱭᱟ ᱛᱚ, ᱦᱮᱡ ᱦᱚᱪᱚᱣᱟᱭ ᱯᱮ᱾ ᱟᱹᱞᱤᱧ ᱦᱚᱸ ᱵᱟᱹᱞᱤᱧ ᱫᱮᱠᱷᱟ ᱟᱠᱟᱱᱟᱞᱤᱧ, ᱱᱚᱣᱟ ᱫᱚ ᱯᱷᱟᱥᱴ ᱴᱟᱭᱤᱢ ᱟᱞᱮ ᱱᱩᱭ ᱥᱟᱞᱟᱜ ᱫᱮᱠᱷᱟᱜ ᱠᱟᱱᱟᱞᱤᱧ᱾ ᱛᱚ ᱟᱫᱚ ᱵᱟᱝ ᱢᱟᱱᱟ ᱞᱤᱫᱤᱧ ᱠᱤ ᱦᱮᱡ ᱦᱚᱪᱚᱣᱟᱭ ᱯᱮ ᱠᱟᱹᱴᱤᱡ ᱪᱩᱞᱩᱝ᱾ ᱛᱚ ᱪᱤᱱᱦᱟᱹᱯ ᱢᱟ ᱱᱚᱝᱠᱟ ᱜᱮ ᱛᱟᱦᱮᱸ ᱞᱮᱱᱟ, ᱱᱚᱝᱠᱟ ᱪᱤᱱᱦᱟᱹᱯ ᱪᱤᱱᱦᱟᱹᱯ ᱛᱮ ᱮᱠᱟᱛᱷᱟᱨᱮ ᱱᱤᱛᱚᱜ ᱫᱚ ᱪᱮᱠᱟ ᱢᱤᱫᱴᱤᱡ ᱯᱮᱲᱟ ᱞᱮᱠᱟ ᱯᱩᱨᱟᱹ ᱵᱮᱱᱟᱣ ᱦᱚᱲ ᱩᱛᱟᱹᱨ ᱟᱠᱟᱱᱟᱭ, ᱜᱤᱫᱽᱨᱟᱹ ᱞᱮᱠᱟ᱾ क्या बोलूँ मैं? ᱢᱟ ᱠᱩᱥᱤᱭᱟᱭ ᱜᱮᱭᱟᱞᱤᱧ ᱫᱚᱢᱮ ᱜᱮ, ᱪᱮᱫᱟᱜ ᱥᱮ ᱟᱹᱰᱤ ᱡᱳᱨ ᱯᱮᱲᱟᱜ ᱜᱮᱭᱟᱭ᱾ ᱛᱟᱞᱟ ᱛᱟᱞᱟ ᱨᱮ ᱯᱷᱳᱱ ᱦᱚᱸ ᱯᱷᱳᱱ ᱵᱟᱲᱟᱭ ᱜᱮᱭᱟ᱾ ᱱᱮᱛᱟᱨ ᱫᱤᱱ ᱯᱚᱨᱤᱠᱠᱷᱟ ᱥᱚᱫᱟᱲᱮ ᱢᱮᱛᱟᱭ ᱜᱮᱭᱟᱞᱤᱧ, "ᱟᱜᱮ ᱠᱮᱨᱤᱭᱟᱨ ᱧᱮᱞ ᱢᱮ, ᱠᱮᱨᱤᱭᱟᱨ ᱧᱮᱞ ᱢᱮ᱾" ᱛᱚ ᱱᱮᱛᱟᱨ ᱫᱤᱱ ᱱᱩᱭᱟᱜ ᱚᱞᱚᱜ ᱯᱟᱲᱦᱟᱜ ᱴᱟᱭᱤᱢ ᱠᱟᱱ ᱛᱟᱭᱟ, ᱛᱚ ᱥᱚᱫᱟ ᱵᱮᱲᱟ ᱚᱞᱚᱜ ᱨᱮᱜᱮ ᱵᱤᱡᱤ ᱛᱟᱦᱮᱱ ᱜᱮᱭᱟᱭ᱾ ᱵᱚᱠᱚᱧ ᱠᱩᱲᱤ ᱦᱚᱸ ᱞᱟᱹᱭ ᱫᱟᱲᱮᱭᱟᱜᱼᱟ ᱯᱮ, ᱜᱟᱛᱮ ᱦᱚᱸ ᱞᱟᱹᱭ ᱫᱟᱲᱮᱭᱟᱜᱼᱟ ᱯᱮ, ᱡᱚᱛᱚ ᱠᱤᱪᱷᱩ᱾ ᱱᱩᱭ ᱜᱮ ᱠᱩᱞᱤᱭᱮᱭᱟᱵᱚᱱ ᱪᱮᱫ ᱠᱚ ᱮᱠᱥᱯᱤᱨᱤᱭᱮᱱᱥ ᱟᱹᱞᱤᱧ ᱥᱟᱞᱟᱜ ᱫᱮᱠᱷᱟᱭ ᱞᱟᱹᱭ ᱠᱮᱜᱼᱟᱭ᱾ ᱦᱚᱞᱟ ᱠᱷᱚᱱ ᱦᱮᱡ ᱟᱠᱟᱱᱟ, ᱪᱮᱫ ᱦᱚᱸ ᱪᱩᱯᱪᱟᱯ ᱛᱟᱦᱮᱱ ᱠᱟᱱᱟᱭ᱾ ᱟᱨ ᱱᱮᱛᱟᱨ ᱫᱤᱱ ᱟᱡᱟᱜ ᱠᱮᱨᱤᱭᱟᱨ ᱦᱚᱸ ᱯᱷᱳᱠᱟᱥ ᱨᱮ, ᱟᱹᱞᱤᱧ ᱢᱟᱲᱟᱝ ᱠᱷᱚᱱ ᱜᱮ ᱢᱮᱛᱟ ᱠᱟᱫᱮᱭᱟᱞᱤᱧ, ᱟᱹᱞᱤᱧ ᱫᱚ ᱢᱮᱱᱟᱜ ᱞᱤᱧᱟ, ᱟᱢᱟᱜ ᱜᱮ ᱟᱢᱟᱜ ᱠᱮᱨᱤᱭᱟᱨ ᱨᱮ ᱯᱷᱳᱠᱟᱥ ᱢᱮ᱾ ᱡᱟᱥᱴ ᱱᱩᱭᱟᱜ +2 ᱜᱮ ᱯᱟᱥ, ᱢᱟᱱᱮ ᱮᱠᱡᱟᱢ ᱮᱢ ᱠᱟᱛᱮ ᱜᱮ ᱦᱮᱡ ᱟᱠᱟᱱᱟᱭ᱾ ᱛᱚ ᱠᱟᱹᱴᱤᱡ ᱪᱩᱞᱩᱝ ᱥᱴᱨᱮᱥ ᱢᱟ ᱧᱮᱞ ᱫᱟᱲᱮᱭᱟᱜᱼᱟ ᱯᱮ ᱟᱡᱟᱜ ᱯᱷᱮᱥ ᱨᱮ ᱠᱟᱹᱴᱤᱡ ᱪᱩᱞᱩᱝ, ᱡᱮ ᱠᱟᱹᱴᱤᱡ ᱪᱩᱞᱩᱝ ᱥᱴᱨᱮᱥ ᱛᱟᱦᱮᱱ ᱠᱟᱱᱟ᱾ ᱛᱚ ᱵᱷᱟᱜᱽᱭᱚ ᱠᱷᱟᱨᱟᱯ ᱛᱟᱹᱞᱤᱧ, ᱤᱧ ᱪᱷᱳᱴᱟ ᱟᱠᱟᱱᱟᱹᱧ, ᱛᱚ ᱚᱠᱟ ᱥᱮᱱ ᱦᱚᱸ ᱵᱟᱞᱮ ᱪᱟᱞᱟᱣ ᱫᱟᱲᱮᱭᱟᱜ ᱠᱟᱱᱟᱞᱮ᱾ ᱢᱮᱛᱟ ᱠᱟᱫᱮᱭᱟᱹᱧ ᱟᱨ ᱢᱤᱫ ᱡᱚᱠᱷᱟ ᱦᱤᱡᱩᱜᱼᱟᱭ, ᱵᱮᱥ ᱫᱤᱱ ᱛᱟᱦᱮᱱᱟᱭ, ᱢᱤᱫ ᱫᱤᱱ 10 ᱫᱤᱱ ᱜᱟᱱ, 10 ᱫᱤᱱ ᱜᱟᱱ ᱛᱟᱦᱮᱸ ᱯᱚᱨᱮ ᱵᱮᱥ ᱞᱮᱠᱟ ᱫᱟᱬᱟ ᱵᱟᱲᱟ ᱠᱟᱛᱮ ᱵᱮᱥ ᱞᱮᱠᱟ ᱴᱨᱤᱴᱢᱮᱱᱴ ᱠᱟᱛᱮ ᱟᱲᱟᱜ ᱜᱮᱭᱟᱞᱤᱧ᱾ ᱢᱤᱫᱴᱤᱡ ᱮᱠᱥᱮᱯᱥᱚᱱ ᱠᱮᱥ ᱛᱟᱹᱞᱤᱧᱟᱭ, ᱡᱮ ᱠᱤ ᱯᱷᱮᱱ ᱫᱚ ᱟᱫᱚ ᱱᱤᱛᱚᱜ ᱫᱚ ᱵᱟᱝ ᱞᱟᱹᱭ, ᱱᱤᱛᱚᱜ ᱫᱚ ᱚᱲᱟᱜ ᱦᱚᱲ ᱜᱮ ᱞᱟᱹᱭ ᱫᱟᱲᱮᱭᱟᱜᱼᱟ ᱯᱮ᱾ ᱢᱟᱲᱟᱝ ᱫᱚ ᱯᱷᱮᱱ ᱦᱤᱥᱟᱹᱵ ᱛᱮᱜᱮ ᱢᱮᱥᱟ ᱞᱮᱱᱟᱭ, ᱟᱹᱰᱤ ᱡᱳᱨ ᱠᱩᱥᱤᱭᱟᱞᱤᱧᱟᱭ ᱛᱚ, ᱟᱨ ᱪᱮᱫ ᱧᱮᱞ ᱠᱮᱜᱼᱟᱭ ᱠᱩᱥᱤᱭᱟᱞᱤᱧᱟᱭ, ᱵᱷᱤᱰᱤᱭᱳ ᱠᱚ ᱟᱹᱰᱤ ᱡᱳᱨ ᱠᱩᱥᱤᱭᱟᱞᱤᱧᱟᱭ᱾ ᱟᱨ ᱱᱤᱛᱚᱜ ᱫᱚ ᱟᱫᱚ ᱚᱲᱟᱜ ᱦᱚᱲ, ᱜᱤᱫᱽᱨᱟᱹ ᱦᱚᱲ᱾ ᱱᱚᱣᱟ ᱜᱮ ᱫᱤᱫᱤ ᱪᱟᱞᱟᱣ ᱟᱠᱟᱱᱟ, ᱟᱯᱮ ᱫᱚᱭ ᱪᱟᱞᱟᱣ ᱟᱠᱟᱱᱟ, ᱩᱱᱤ ᱪᱮᱫ ᱠᱚ ᱵᱮᱱᱟᱣᱮᱫᱼᱟᱭ, ᱟᱹᱞᱤᱧ ᱫᱚ ᱱᱚᱰᱮ ᱵᱚᱠᱚᱨ ᱠᱚᱜ ᱠᱟᱱᱟᱞᱤᱧ᱾ ᱛᱚ ᱩᱱᱤ ᱦᱮᱡ ᱞᱮᱠᱷᱟᱱ ᱦᱟᱸᱜ ᱨᱚᱯᱚᱲᱟ ᱵᱚᱱ᱾ ᱳᱠᱮ, ᱴᱷᱤᱠ ᱜᱮᱭᱟ, ᱩᱱᱤ ᱦᱮᱡ ᱦᱚᱪᱚ ᱟᱯᱮ, ᱛᱟᱨᱯᱚᱨᱮ ᱟᱨ ᱫᱮᱠᱷᱟ ᱢᱮᱥᱟᱜ ᱠᱟᱱᱟ ᱵᱚᱱ᱾ ᱚ, ᱪᱮᱫ ᱞᱟᱹᱭ ᱜᱮᱭᱟ ᱠᱚ, ᱥᱮᱛᱟᱜ ᱵᱮᱲᱟ ᱢᱟ ᱞᱟᱹᱭ ᱞᱮᱜᱼᱟ ᱞᱤᱧ ᱡᱮ ᱫᱤᱫᱤ ᱱᱟᱜ ᱦᱤᱡᱩᱜ ᱠᱟᱱᱟᱭ, ᱛᱟᱨᱯᱚᱨᱮ ᱨᱚᱯᱚᱲ ᱠᱟᱱᱟᱞᱮ ᱱᱟᱦᱟᱜ᱾ ᱩᱱᱠᱩ ᱠᱤᱱᱛᱩ ᱥᱤᱸᱜᱮᱞ ᱵᱮᱲᱟ ᱥᱮᱴᱮᱨᱮᱱ ᱜᱮᱭᱟ, ᱠᱤᱱᱛᱩ ᱩᱱᱤ ᱵᱟᱭ ᱥᱮᱴᱮᱨ ᱫᱟᱲᱮᱭᱟᱜ ᱠᱟᱱᱟ᱾ ᱚᱱᱟ ᱠᱤᱪᱮᱱ ᱠᱷᱚᱱ ᱱᱚᱰᱮ ᱫᱷᱟᱹᱵᱤᱡ ᱥᱮᱴᱮᱨ ᱥᱮᱴᱮᱨ ᱛᱮ ᱥᱤᱸᱜᱮᱞ, ᱢᱟᱱᱮ ᱥᱮᱛᱟᱜ ᱠᱷᱚᱱ ᱥᱤᱸᱜᱮᱞ ᱵᱮᱲᱟ, ᱢᱟᱱᱮ ᱪᱮᱫᱠᱟ ᱢᱚᱴᱟ ᱟᱠᱟᱱᱟᱭ ᱛᱚ ᱦᱟᱹᱛᱤ ᱞᱮᱠᱟ, ᱛᱟᱲᱟᱢ ᱛᱟᱲᱟᱢ ᱛᱮᱜᱮ ᱟᱡ ᱜᱮ ᱵᱟᱭ ᱵᱩᱡᱷᱟᱹᱣ ᱫᱟᱲᱮᱭᱟᱜ ᱠᱟᱱᱟ ᱥᱮ ᱪᱮᱫ, ᱥᱮ ᱵᱟᱭ ᱥᱮᱴᱮᱨ ᱫᱟᱲᱮᱭᱟᱜ ᱠᱟᱱᱟᱭ᱾ ᱛᱟᱨ ᱞᱟᱦᱟᱨᱮ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱪᱪᱷᱟ᱾ ᱮᱠᱪᱩᱭᱮᱞᱤ ᱵᱩᱡᱷᱟᱹᱣ ᱫᱟᱲᱮᱭᱟᱜ ᱠᱟᱱᱟ ᱛᱟᱨ ᱞᱟᱦᱟᱨᱮ? ᱦᱮᱸ᱾ ᱞᱟᱦᱟᱨᱮ ᱢᱟᱱᱮ ᱢᱟᱲᱟᱝ ᱨᱮᱜᱮ? ᱞᱟᱦᱟᱨᱮ᱾ ᱟᱪᱪᱷᱟ᱾ ᱞᱟᱦᱟ ᱪᱮᱫ ᱞᱟᱹᱭ ᱠᱮᱫ ᱤᱧ? ᱟᱢ ᱜᱮ ᱞᱟᱹᱭ ᱠᱮᱫ ᱫᱚ, ᱛᱟᱨ ᱞᱟᱦᱟᱨᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱚᱠᱚᱭ ᱵᱷᱤᱣᱟᱨᱥ ᱠᱚ ᱢᱮᱱᱟᱜ ᱠᱚᱣᱟ, ᱥᱟᱵᱥᱠᱨᱟᱭᱵᱟᱨ ᱠᱚ ᱢᱮᱱᱟᱜ ᱠᱚᱣᱟ, ᱚᱠᱚᱭ ᱢᱟᱱᱮ ᱢᱚᱱ ᱛᱷᱮᱠᱮ ᱠᱩᱥᱤ ᱟᱨ ᱵᱟᱠᱚ ᱥᱟᱵᱥᱠᱨᱟᱭᱵᱟᱨ ᱠᱚ, ᱛᱟᱦᱞᱮ ᱩᱱᱠᱩ ᱫᱚ ᱵᱟᱠᱚ ᱧᱮᱞᱟ ᱠᱚ᱾ ᱵᱷᱤᱣᱟᱨᱥ ᱞᱟᱹᱭ ᱠᱮᱫ ᱫᱚᱧ᱾ ᱢᱟᱱᱮ ᱚᱠᱚᱭ ᱠᱚ ᱢᱚᱱ ᱛᱷᱮᱠᱮ ᱫᱩᱞᱟᱹᱲᱤᱧ ᱜᱮᱭᱟ ᱠᱚ, ᱩᱱᱠᱩ ᱫᱚ ᱤᱧᱟᱹᱜ ᱠᱟᱛᱷᱟ ᱟᱥᱟ ᱤᱧ ᱵᱩᱡᱷᱟᱹᱣ ᱜᱮᱭᱟ ᱠᱚ᱾ ᱠᱷᱟᱹᱞᱤ ᱱᱩᱭ ᱪᱷᱟᱲᱟ ᱠᱟᱛᱮ᱾ ᱚᱠᱚᱭ ᱦᱚᱸ ᱵᱟᱠᱚ ᱫᱩᱞᱟᱹᱲ ᱜᱮᱭᱟ ᱠᱚ᱾ ᱛᱟᱦᱞᱮ? ᱛᱩᱢᱤ ᱪᱩᱯ ᱠᱚᱨᱚ᱾ ᱵᱟᱠᱚ ᱵᱩᱡᱷᱟᱹᱣᱟ ᱠᱚ ᱥᱮ? ᱛᱚ ᱪᱷᱟᱲ, ᱱᱩᱭᱟᱜ ᱠᱟᱛᱷᱟ ᱵᱟᱫ ᱠᱟᱜ ᱢᱮ᱾ ᱮᱠᱪᱩᱭᱮᱞᱤ ᱦᱩᱭ ᱠᱟᱱᱟ ᱠᱤ ᱟᱹᱰᱤ ᱫᱤᱱ ᱯᱚᱨᱮ ᱱᱩᱭ ᱦᱮᱡ ᱱᱩᱭᱟᱜ ᱠᱟᱛᱷᱟ ᱵᱟᱫ ᱠᱟᱜ ᱢᱮ᱾ ᱚᱱᱟ ᱫᱚ ᱚᱠᱚᱭ ᱢᱮᱛᱟ ᱠᱮᱫᱮᱭᱟᱢ? ᱢᱤᱫ ᱦᱚᱲ ᱜᱮ ᱢᱮᱛᱟ ᱠᱮᱫᱮᱭᱟ ᱥᱮ? ᱱᱩᱭᱟᱜ ᱠᱟᱛᱷᱟ ᱵᱟᱫ ᱠᱟᱜ ᱛᱟᱵᱚᱱ ᱯᱮ᱾ ᱟᱪᱪᱷᱟ᱾ ᱱᱤᱛᱚᱜ ᱦᱩᱭᱱᱟ ᱥᱮ? ᱦᱮᱸ᱾ ᱞᱚᱜᱚᱱ ᱞᱚᱜᱚᱱ ᱞᱟᱹᱭ ᱞᱮᱠᱷᱟᱱ ᱢᱮ ᱯᱮ ᱨᱮ ᱜᱚᱱᱰᱚᱜᱳᱞᱚᱜ ᱜᱮᱭᱟ᱾ ᱱᱚᱰᱮ ᱫᱚ ᱢᱮᱨᱚᱢ ᱫᱚ ᱵᱟᱹᱪᱩᱜᱼᱟ, ᱢᱮ ᱢᱮ ᱟ᱾ ᱴᱷᱤᱠ ᱜᱮᱭᱟ, ᱛᱚ ᱤᱧᱟᱹᱜ ᱵᱷᱩᱞᱤᱧ ᱞᱟᱹᱭ ᱠᱮᱜ᱾ ᱛᱚ ᱪᱮᱫ ᱞᱟᱹᱭ ᱠᱮᱜ? ᱛᱚ᱾ ᱚᱱᱟ ᱞᱟᱦᱟ ᱨᱮ ᱞᱟᱹᱭ ᱞᱮᱜᱮ᱾ ᱤᱧ ᱞᱟᱹᱭᱮᱫ ᱛᱟᱦᱮᱱᱟᱹᱧ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱦᱚᱸ, ᱩᱱᱠᱩ ᱟᱸᱡᱚᱢ ᱦᱩᱭ ᱟᱠᱟᱫ ᱠᱚ᱾ ᱩᱱᱠᱩ ᱟᱸᱡᱚᱢ ᱦᱩᱭ ᱟᱠᱟᱫ ᱠᱚ᱾ ᱟᱢ ᱥᱮᱛᱟᱜ ᱠᱷᱚᱱ ᱟᱹᱭᱩᱵ ᱥᱮᱴᱮᱨ ᱥᱮᱴᱮᱨ ᱛᱮ ᱥᱤᱸᱜᱟᱹᱲ ᱦᱚᱪᱚ ᱠᱮᱭᱟᱢ, ᱩᱱᱠᱩ ᱵᱩᱡᱷᱟᱹᱣ ᱧᱟᱢ ᱠᱮᱭᱟ ᱠᱚ ᱡᱮ ᱵᱟᱝᱟ, ᱫᱤᱫᱤ ᱟᱹᱰᱤ ᱮᱠᱪᱩᱭᱮᱞᱤ ᱟᱹᱰᱤ ᱜᱟᱱ ᱠᱟᱹᱢᱤ ᱛᱟᱦᱮᱸ ᱞᱮᱱᱟ᱾ ᱟᱹᱰᱤ ᱫᱤᱱ ᱯᱚᱨᱮ ᱦᱮᱡ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ᱾ ᱛᱚ ᱠᱟᱹᱴᱤᱡ ᱪᱩᱞᱩᱝ ᱚᱠᱛᱚ ᱵᱟᱝ ᱧᱟᱢ ᱟᱠᱟᱫᱟᱹᱧ, ᱟᱹᱰᱤ ᱜᱟᱱ ᱠᱟᱹᱢᱤ ᱛᱟᱦᱮᱸ ᱞᱮᱱ ᱛᱤᱧᱟ᱾ ᱪᱮᱫ? ᱱᱩᱭ ᱛᱩᱯᱩ ᱯᱷᱟᱨᱪᱟᱭ ᱠᱟᱱ ᱛᱟᱦᱮᱱᱮ, ᱥᱩᱱᱩᱢ ᱠᱚ ᱚᱡᱚᱜᱟᱭ ᱠᱟᱱ ᱛᱟᱦᱮᱱᱮ, ᱫᱚᱛᱚ ᱯᱮᱱᱴ ᱠᱚ ᱦᱚᱨᱚᱜᱟᱭ ᱠᱟᱱ ᱛᱟᱦᱮᱱᱮ, ᱚᱞ ᱯᱟᱲᱦᱟᱣ ᱠᱚ, ᱢᱳᱵᱟᱭᱤᱞ ᱠᱚ ᱧᱮᱞᱟᱭ ᱠᱟᱱ ᱛᱟᱦᱮᱱᱟ, ᱥᱮ ᱪᱮᱫ? ᱦᱮᱸ, ᱟᱹᱰᱤ ᱫᱤᱱ ᱯᱚᱨᱮ ᱦᱮᱡ ᱟᱠᱟᱱᱟ ᱵᱤᱱ ᱞᱮᱠᱟ? ᱦᱮᱸ? ᱟᱹᱰᱤ ᱫᱤᱱ ᱯᱚᱨᱮ ᱦᱮᱡ ᱠᱟᱱᱟ, ᱯᱷᱟᱨᱥᱴ ᱴᱟᱭᱤᱢ ᱛᱚ, ᱛᱚ ᱟᱹᱰᱤ ᱜᱟᱱ ᱜᱚᱞᱯᱚ ᱛᱟᱦᱮᱸ ᱞᱮᱱᱟ᱾ ᱜᱚᱞᱯᱚ ᱪᱮᱫ, ᱢᱟᱱᱮ ᱠᱟᱛᱷᱟ ᱛᱟᱦᱮᱸ ᱞᱮᱱᱟ, ᱟᱹᱰᱤ ᱜᱟᱱ ᱠᱟᱛᱷᱟ ᱛᱟᱦᱮᱸ ᱞᱮᱱᱟ᱾ ᱛᱚ ᱠᱟᱛᱷᱟ ᱠᱟᱛᱷᱟ ᱛᱮᱜᱮ ᱞᱮᱴ ᱮᱱᱟ, ᱤᱧᱟᱹᱜ ᱢᱟᱱᱮ ᱵᱷᱤᱰᱤᱭᱳ ᱨᱮ ᱮᱱᱴᱨᱤ ᱫᱚ ᱞᱮᱴ ᱮᱱᱟ᱾ ᱪᱮᱫ ᱞᱤᱧ? ᱥᱚᱨᱤ, ᱥᱚᱨᱤ, ᱡᱷᱚᱛᱚ ᱦᱚᱲ ᱠᱚᱜᱮ ᱥᱚᱨᱤ, ᱤᱧ ᱞᱮᱴ ᱠᱮᱜ ᱱᱚᱣᱟ ᱵᱷᱤᱰᱤᱭᱳ ᱨᱮ ᱦᱮᱡ ᱞᱟᱹᱜᱤᱫ᱾ ᱠᱮ ᱠᱷᱚᱡᱚᱜ ᱢᱮ, ᱞᱩᱛᱩᱨ ᱯᱟᱴᱨᱚᱜ ᱢᱮ, ᱩᱴ ᱵᱚᱥ᱾ ᱚᱱᱟ ᱦᱚᱸ ᱴᱷᱚᱠᱚ, ᱢᱟᱱᱮ ᱥᱮᱴᱮᱨ ᱥᱮᱴᱮᱨ ᱛᱮᱢᱟ ᱞᱮᱴ ᱦᱚᱪᱚ ᱠᱮᱜᱼᱟᱭ᱾ ᱟᱨ ᱪᱮᱫ ᱞᱟᱹᱭᱟᱞᱤᱧ, ᱪᱮᱫ ᱦᱚᱸ ᱵᱟᱝᱟ᱾ ᱩᱱᱤ ᱢᱟ ᱞᱟᱹᱭᱮᱫ ᱛᱟᱦᱮᱱᱟᱭ ᱜᱟᱯᱟ ᱜᱮ ᱨᱩᱣᱟᱹᱲᱟᱭ, ᱟᱫᱚ ᱢᱮᱛᱟ ᱠᱮᱫᱮᱭᱟᱞᱤᱧ, "ᱵᱟᱝᱟ, ᱢᱤᱫᱴᱤᱡ ᱟᱨ ᱢᱤᱫ ᱫᱤᱱ ᱛᱟᱦᱮᱱ ᱛᱟᱞᱟᱝ ᱢᱮ, ᱤᱱᱟᱹ ᱫᱤᱱ ᱯᱚᱨᱮ ᱦᱮᱡ ᱟᱠᱟᱱᱟᱢ, ᱤᱱᱟᱹ ᱫᱤᱱ ᱯᱚᱨᱮ ᱪᱮᱫ, ᱯᱷᱟᱥᱴ ᱴᱟᱭᱤᱢ ᱜᱮ ᱦᱮᱡ ᱟᱠᱟᱱᱟ, ᱯᱩᱭᱞᱩ ᱫᱷᱟᱣ ᱜᱮ ᱦᱮᱡ ᱟᱠᱟᱱᱟ, ᱛᱚ ᱵᱷᱟᱹᱵᱤ ᱠᱮᱫᱮᱭᱟᱞᱤᱧ ᱡᱮ ᱠᱟᱹᱴᱤᱡ ᱪᱩᱞᱩᱝ ᱛᱟᱦᱮᱱ ᱢᱟ᱾" ᱤᱧ ᱜᱮ ᱠᱟᱹᱴᱤᱡ ᱪᱩᱞᱩᱝ ᱱᱩᱭ ᱥᱟᱞᱟᱜ ᱚᱠᱛᱚ ᱵᱟᱹᱞᱤᱧ ᱧᱟᱢᱮᱫ ᱤᱧ, ᱪᱮᱫᱟᱜ ᱥᱮ ᱤᱧᱟᱹᱜ ᱠᱟᱹᱢᱤ ᱛᱟᱦᱮᱱ ᱠᱟᱱᱟ, ᱛᱚ ᱤᱧ ᱯᱩᱨᱟᱹ ᱫᱤᱱᱴᱟ ᱡᱟᱠᱚ ᱵᱟᱦᱨᱮ ᱨᱮᱜᱮ ᱛᱟᱦᱮᱱ ᱠᱟᱹᱱᱟᱹᱧ᱾ ᱛᱟᱦᱮᱱᱟ ᱱᱟᱦᱟᱜ, ᱵᱟᱭ ᱢᱟᱱᱟᱭᱟ, ᱪᱮᱫᱟᱜ ᱥᱮ ᱚᱱᱠᱟ ᱦᱚᱸ ᱮᱠᱡᱟᱢ ᱯᱚᱨᱤᱠᱠᱷᱟ ᱠᱚ ᱪᱟᱵᱟ ᱟᱠᱟᱱ ᱛᱟᱭᱟ, ᱛᱚ ᱩᱱᱤ ᱪᱟᱞᱟᱣ ᱠᱟᱛᱮ ᱚᱲᱟᱜ ᱨᱮ ᱥᱮᱭ ᱵᱳᱨᱤᱝᱚᱜᱼᱟ ᱱᱟᱦᱟᱜ᱾ ᱵᱮᱴᱟᱨ ᱟᱹᱞᱤᱧ ᱴᱷᱮᱱ ᱛᱟᱦᱮᱱ ᱢᱟᱭ᱾ ᱚᱲᱟᱜ ᱨᱮ ᱪᱟᱞᱟᱣ ᱠᱟᱛᱮ ᱥᱮᱭ ᱢᱤᱫ ᱪᱟᱸᱫᱚ ᱛᱟᱦᱮᱱᱟ ᱱᱟᱦᱟᱜ, ᱱᱤᱢ ᱵᱟᱨ ᱫᱤᱱ ᱨᱮᱜᱮ ᱱᱟᱦᱟᱜ ᱵᱳᱨᱤᱝᱚᱜᱼᱟᱭ, ᱯᱷᱮᱨ ᱥᱮ ᱜᱟᱛᱮ ᱠᱚ ᱱᱟᱦᱟᱜ ᱩᱭᱦᱟᱹᱨ ᱠᱚᱣᱟᱭ᱾ ᱚᱱᱟ ᱠᱷᱟᱹᱛᱤᱨ ᱢᱮᱛᱟ ᱠᱮᱫᱮᱭᱟᱞᱤᱧ, "ᱟᱨ ᱢᱤᱫ ᱫᱤᱱ ᱛᱟᱦᱮᱱ ᱛᱟᱞᱟᱝ ᱢᱮ, ᱪᱟᱞᱟᱜ ᱜᱮᱭᱟᱢ ᱱᱟᱦᱟᱜ, ᱟᱨ ᱦᱚᱴᱚ ᱠᱟᱜ ᱢᱮᱭᱟᱞᱤᱧ ᱥᱴᱮᱱᱰ ᱨᱮ᱾" ᱟᱨ ᱪᱮᱫ ᱞᱟᱹᱭᱟ ᱠᱚ, ᱪᱮᱫ ᱦᱚᱸ ᱯᱞᱟᱱᱤᱝ ᱵᱟᱹᱪᱩᱜ, ᱪᱮᱫ ᱦᱚᱸ ᱪᱚᱸᱫᱟ ᱵᱟᱝᱟ᱾ ᱛᱤᱠᱤᱱ ᱵᱮᱲᱟ ᱠᱚ ᱪᱮᱫ ᱠᱚᱪᱚᱝ ᱡᱚᱢ ᱦᱚᱪᱚ ᱠᱟᱫᱮᱭᱟ, ᱤᱧ ᱢᱟ ᱵᱟᱭ ᱵᱟᱰᱟᱭᱟᱹᱧ, ᱤᱧ ᱢᱟ ᱥᱟᱫᱟ ᱥᱤᱫᱟᱹ ᱜᱮ ᱮᱢᱟᱹᱧ ᱠᱟᱱᱟ ᱠᱚ, ᱟᱠᱚ ᱜᱮ ᱡᱚᱢ ᱡᱚᱝᱟᱜ ᱠᱟᱱᱟ ᱠᱚ᱾ ᱱᱚᱣᱟ ᱡᱚᱢ ᱠᱟᱛᱮ ᱧᱮᱞ ᱫᱟᱲᱮᱭᱟᱜ ᱠᱟᱱᱟ ᱯᱮ, ᱥᱮᱴᱮᱨ ᱥᱮᱴᱮᱨ ᱛᱮᱜᱮ ᱥᱤᱸᱜᱮᱞ ᱥᱮᱴᱮᱨ ᱦᱚᱪᱚ ᱠᱮᱜᱼᱟᱭ᱾ ᱟᱨ ᱡᱚᱛᱚ ᱦᱚᱲ ᱜᱮᱢᱟ ᱞᱟᱹᱭ ᱜᱮᱭᱟ ᱯᱮ ᱦᱟᱹᱛᱤ ᱞᱮᱠᱟ ᱢᱚᱴᱟ ᱟᱠᱟᱱᱟᱭ᱾ ᱦᱟᱹᱛᱤ ᱪᱮᱫ, ᱱᱤᱛᱚᱜ ᱢᱟ ᱦᱟᱹᱛᱤ ᱟᱭᱳ ᱞᱮᱠᱟ ᱧᱮᱞᱚᱜ ᱠᱟᱱᱟᱭ᱾ ᱛᱚ ᱟᱫᱚ ᱪᱮᱫ? ᱦᱟᱹᱛᱤ ᱵᱟᱵᱟ ᱞᱮᱠᱟ ᱧᱮᱞᱚᱜ ᱠᱟᱱᱟ᱾ ᱚᱵভিᱭᱟᱥᱞᱤ ᱦᱟᱹᱛᱤ ᱟᱡ ᱵᱟᱵᱟ ᱜᱮ ᱧᱮᱞᱚᱜ ᱤᱧ ᱥᱮ᱾ ᱦᱟᱹᱛᱤ ᱟᱡ ᱵᱟᱵᱟ, ᱦᱟᱹᱛᱤ ᱟᱡ ᱵᱟᱵᱟ᱾ ᱛᱮᱦᱮᱧ ᱠᱷᱚᱱ ᱛᱟᱦᱞᱮ ᱱᱩᱭ ᱫᱚ ᱥᱳᱱᱟ ᱠᱟᱛᱮ ᱵᱟᱝ ᱦᱩᱭ, ᱦᱟᱹᱛᱤ ᱟᱡ ᱵᱟᱵᱟ, ᱮ ᱦᱟᱹᱛᱤ ᱟᱡ ᱵᱟᱵᱟ᱾ ᱟᱢ ᱫᱚ ᱦᱟᱹᱛᱤ ᱟᱭᱳ? ᱛᱟᱨᱯᱚᱨ ᱚᱠᱚᱭ ᱡᱟᱹᱱᱤ ᱜᱤᱫᱽᱨᱟᱹ ᱦᱩᱭᱩᱜᱼᱟ, ᱩᱱᱤ ᱛᱟᱭᱟ, ᱤᱧ ᱡᱚᱱᱢᱚ ᱞᱟᱦᱟ ᱨᱮᱜᱮ ᱤᱧᱟᱹᱜ ᱧᱩᱛᱩᱢ ᱱᱟᱢᱠᱚᱨᱚᱱ ᱦᱩᱭ ᱠᱮᱜᱼᱟ ᱯᱮ᱾ ᱦᱟᱹᱛᱤ ᱵᱮᱴᱟ, ᱦᱟᱹᱛᱤ ᱪᱷᱟᱞᱟ᱾ ᱦᱟᱹᱛᱤ ᱦᱚᱯᱚᱱ᱾ ᱦᱳᱭ, ᱦᱟᱹᱛᱤ ᱦᱚᱯᱚᱱ᱾ ᱵᱷᱤᱰᱤᱭᱳ ᱢᱟ ᱟᱹᱰᱤ ᱥᱮᱬᱟ ᱤᱫᱤ ᱠᱮᱜᱼᱟ ᱞᱤᱧ ᱨᱚᱯᱚᱲ ᱨᱚᱯᱚᱲ ᱛᱮᱜᱮ᱾ ᱱᱚᱝᱠᱟ ᱪᱮᱫ ᱦᱚᱸ ᱵᱟᱹᱞᱤᱧ ᱛᱟᱦᱮᱸ ᱞᱮᱱᱟ, ᱠᱷᱟᱹᱞᱤ ᱱᱩᱭ ᱞᱟᱹᱜᱤᱫ ᱜᱮ, ᱥᱯᱮᱥᱟᱞᱤ ᱱᱚᱣᱟ ᱵᱞᱚᱜ ᱫᱚ ᱱᱩᱭ ᱞᱟᱹᱜᱤᱫ ᱜᱮ᱾ ᱟᱨ ᱱᱩᱭᱟᱜ ᱧᱩᱛᱩᱢ ᱫᱚ ᱵᱟᱝ ᱞᱟᱹᱭ ᱟᱠᱟᱫ ᱞᱤᱧ, ᱱᱩᱭ ᱫᱚ ᱵᱮᱥ ᱧᱩᱛᱩᱢ ᱛᱟᱭ ᱠᱟᱧᱪᱚᱱ ᱦᱟᱸᱥᱫᱟ᱾ ᱠᱟᱧᱪᱚᱱ ᱢᱩᱵᱷᱤ ᱧᱮᱞ ᱟᱠᱟᱫ ᱯᱮ ᱥᱮ? ᱛᱚ ᱠᱟᱧᱪᱚᱱᱟᱜ᱾ ᱠᱟᱹᱴᱤᱡ ᱪᱩᱞᱩᱝ ᱥᱟᱢᱵᱲᱟᱣ ᱠᱟᱛᱮ ᱛᱟᱦᱮᱸ ᱠᱚᱜ ᱯᱮ, ᱦᱮᱞᱟ᱾ ᱟᱞᱚᱯᱮ ᱱᱚᱡᱚᱨᱟᱭᱟ, ᱵᱟᱠᱷᱟᱱ ᱟᱹᱭᱩᱵ ᱵᱮᱲᱟ ᱱᱟ ᱪᱟᱞᱟᱣ ᱠᱟᱛᱮ ᱱᱟᱦᱟᱜ ᱵᱚᱨᱛᱚ ᱦᱚᱪᱚ ᱯᱮ᱾ ᱟᱨ ᱫᱩᱞᱟᱹᱲ ᱛᱮᱫᱚ ᱵᱮᱵᱤ ᱜᱮ ᱦᱚᱦᱚᱭ ᱜᱮᱭᱟ ᱠᱚ, ᱟᱞᱮ ᱦᱚᱸ ᱵᱮᱵᱤ ᱜᱮ ᱦᱚᱦᱚᱭ ᱜᱮᱭᱟᱞᱮ᱾ ᱵᱮᱵᱤ ᱫᱚ ᱟᱢ ᱛᱮᱜᱮ ᱮᱢ ᱟᱠᱟᱱ, ᱟᱡ ᱛᱮᱜᱮ, ᱟᱡ ᱛᱮᱜᱮ᱾ ᱟᱨ ᱜᱤᱫᱽᱨᱟᱹ ᱜᱮ᱾ ᱡᱮᱢᱚᱱ ᱟᱢ, ᱟᱢ ᱛᱮᱜᱮ ᱵᱤᱨᱟᱴ ᱧᱩᱛᱩᱢ ᱮᱢ ᱟᱠᱟᱫ᱾ ᱵᱟᱝ, ᱵᱟᱝ, ᱚᱱᱟ ᱫᱚ ᱤᱧ ᱛᱮᱫᱚ ᱵᱟᱝ ᱮᱢ ᱟᱠᱟᱫᱟᱹᱧ᱾ ᱤᱧ ᱫᱚ ᱚᱱᱠᱟ ᱦᱚᱸ ᱯᱷᱩᱴᱟᱹᱱᱤ ᱟᱢ ᱞᱮᱠᱟ ᱫᱚ ᱵᱟᱝ ᱠᱟᱹᱱᱟᱹᱧ, ᱦᱮᱞᱟ᱾ ᱚᱱᱟ ᱫᱚ ᱡᱷᱚᱛᱚ ᱦᱚᱲ ᱜᱮ ᱮᱢ ᱞᱮᱫᱤᱧᱟ ᱠᱚ᱾ ᱚᱱᱟ ᱴᱟᱭᱤᱢ ᱨᱮ ᱞᱩᱠ ᱜᱮ ᱚᱱᱠᱟ ᱜᱮ ᱫᱚᱦᱚᱭᱮᱫ ᱛᱟᱦᱮᱱᱟᱹᱧ, ᱠᱤ ᱫᱚᱦᱚᱭ ᱫᱚ ᱵᱟᱝᱟ, ᱟᱡ ᱛᱮᱜᱮ ᱤᱧᱟᱹᱜ ᱞᱩᱠ ᱜᱮ ᱛᱟᱦᱮᱸ ᱞᱮᱱᱟ᱾ ᱧᱮᱞᱚᱜ ᱠᱟᱹᱱᱟᱹᱧ ᱥᱮ ᱵᱟᱝᱟ ᱵᱤᱨᱟᱴ ᱞᱮᱠᱟ, ᱫᱟᱹᱲᱤ ᱠᱚ ᱜᱮᱫ ᱟᱠᱟᱫᱟᱹᱧ, ᱵᱟᱠᱷᱟᱱ ᱫᱚ ᱵᱤᱨᱟᱴ ᱞᱮᱠᱟ ᱜᱮ ᱧᱮᱞᱚᱜ ᱠᱟᱱ ᱛᱟᱦᱮᱱᱟ᱾ ᱯᱷᱤᱜᱟᱨ ᱦᱚᱸ ᱚᱱᱠᱟ ᱜᱮ ᱛᱟᱦᱮᱸ ᱞᱮᱱᱟ, ᱧᱮᱞ ᱫᱟᱲᱮᱭᱟᱜᱼᱟ ᱯᱮ ᱵᱚᱫᱷᱮ, ᱟᱯᱮ ᱤᱢᱟᱡᱤᱱ ᱯᱮ ᱯᱷᱳᱴᱳ ᱠᱚ ᱦᱟᱛᱟᱣ ᱠᱟᱛᱮ ᱵᱤᱨᱟᱴ ᱥᱟᱞᱟᱜ᱾ ᱠᱤᱱᱛᱩ ᱱᱮᱛᱟᱨ ᱫᱤᱱ ᱫᱚ ᱢᱚᱴᱟ ᱟᱠᱟᱱᱟᱹᱧ ᱟᱨ ᱯᱷᱤᱜᱟᱨ ᱵᱟᱝ ᱢᱮᱱᱴᱮᱱᱤᱧ, ᱡᱤᱢ ᱯᱷᱤᱢ ᱠᱚ ᱵᱟᱝ ᱪᱟᱞᱟᱜ ᱠᱟᱹᱱᱟᱹᱧ᱾ ᱛᱚ ᱱᱮᱛᱟᱨ ᱫᱤᱱ ᱫᱚ ᱟᱨ ᱵᱤᱨᱟᱴ ᱨᱮᱱᱟᱜ ᱵᱤ ᱦᱚᱸ ᱵᱟᱝ ᱧᱮᱞᱚᱜ ᱠᱟᱹᱱᱟᱹᱧ᱾ ᱵᱤ, ᱞᱟᱹᱭ ᱢᱮ, ᱵᱤ᱾ ᱟᱹᱰᱤ ᱞᱚᱜᱚᱱ ᱜᱮ ᱵᱤᱨᱟᱴ ᱞᱮᱠᱟ ᱟᱨ ᱢᱤᱫ ᱡᱚᱠᱷᱚᱱ ᱞᱩᱠ ᱟᱹᱜᱩᱭ ᱢᱮ᱾ ᱵᱟᱝ, ᱚᱱᱟ ᱯᱷᱩᱴᱟᱹᱱᱤ ᱪᱮᱫᱟᱜ ᱟᱢ ᱞᱟᱜᱟ, ᱪᱮᱫᱟᱜ ᱢᱟᱨᱟᱝ ᱢᱮᱥᱮ? ᱡᱮᱛᱮ ᱦᱤᱡᱩᱜᱼᱟ ᱩᱱᱠᱩ ᱜᱮ ᱞᱟᱹᱭᱟᱠᱚ᱾ ᱥᱮ ᱪᱮᱫ? ᱯᱷᱩᱴᱟᱹᱱᱤ ᱤᱧᱟᱹᱜ ᱥᱚᱵᱷᱟᱵ ᱨᱮ ᱵᱟᱹᱪᱩᱜ᱾ ᱱᱩᱭ ᱫᱤᱫᱤ ᱞᱮᱠᱟ ᱯᱷᱩᱴᱟᱹᱱᱤ, ᱵᱟᱵᱟᱨᱮ᱾ ᱯᱷᱩᱴᱟᱹᱱᱤ ᱢᱟᱨᱟᱝ ᱟᱹᱰᱤ ᱫᱤᱱ ᱠᱷᱚᱱ, 2 ᱥᱮᱨᱢᱟ ᱦᱩᱭᱱᱟ, ᱤᱧ ᱡᱤᱢ ᱨᱮ ᱪᱟᱞᱟᱜ ᱟᱹᱧ, ᱯᱩᱨᱟᱹ ᱯᱷᱤᱴᱱᱮᱥ ᱫᱚᱦᱚᱭᱟᱹᱧ᱾ ᱦᱟᱱᱮ 6 ᱪᱟᱸᱫᱳ ᱨᱤᱱᱤᱡ ᱮᱸᱜᱟᱛ ᱞᱮᱠᱟ ᱧᱮᱞᱚᱜ ᱠᱟᱱᱟ᱾ ᱟᱨ ᱟᱢ ᱫᱚ 6 ᱪᱟᱸᱫᱳ ᱨᱤᱱᱤᱡ ᱵᱟᱵᱟ ᱠᱟᱱᱟᱢ, ᱟᱢᱟᱜ ᱞᱟᱡ ᱠᱟᱹᱴᱤᱡ ᱫᱮᱠᱷᱟᱣ ᱢᱮ᱾ 6 ᱪᱟᱸᱫᱳ ᱨᱤᱱᱤᱡ ᱵᱟᱵᱟ ᱪᱮᱠᱟ ᱚᱱᱟ ᱫᱚ ᱯᱷᱮᱨ? ᱵᱟᱵᱟ ᱦᱚᱸ ᱵᱟᱵᱟ᱾ ᱳ, ᱥᱚᱨᱤ, ᱥᱚᱨᱤ᱾ ᱢᱟᱱᱮ ᱚᱠᱟ ᱠᱚ ᱞᱟᱹᱭ ᱜᱮᱭᱟ ᱠᱚ, ᱠᱟᱹᱴᱤᱡ ᱪᱩᱞᱩᱝ ᱵᱷᱟᱹᱵᱤ ᱪᱤᱱᱛᱟᱹ ᱫᱚᱨᱠᱟᱨ ᱡᱮ ᱪᱮᱫ ᱞᱟᱹᱭ ᱤᱧ᱾ ᱛᱚ ᱡᱟᱹᱥᱛᱤ ᱱᱚᱣᱟ ᱠᱚᱫᱚ ᱡᱟᱹᱥᱛᱤ ᱱᱚᱱ ᱵᱷᱮᱡᱽ ᱮᱱᱟ, ᱟᱞᱚᱯᱮ ᱟᱹᱲᱤᱥᱚᱜᱼᱟ᱾ ᱱᱩᱭ ᱢᱟ, ᱱᱩᱭ ᱥᱟᱞᱟᱜ ᱢᱮᱥᱟ ᱞᱮᱠᱷᱟᱱ ᱱᱚᱱ ᱵᱷᱮᱡᱚᱜ ᱜᱮ ᱛᱤᱧᱟ᱾ ᱟᱞᱚᱯᱮ ᱟᱹᱲᱤᱥᱚᱜᱼᱟ᱾ ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ, ᱡᱟᱹᱥᱛᱤ ᱟᱫᱚ ᱵᱟᱹᱞᱤᱧ ᱥᱮᱬᱟ ᱦᱚᱪᱚᱭᱮᱫᱼᱟ ᱞᱤᱧ᱾ ᱟᱥᱟᱭᱟᱞᱤᱧ ᱱᱚᱣᱟ ᱵᱷᱤᱰᱤᱭᱳ ᱠᱩᱥᱤ ᱠᱟᱜᱼᱟ ᱯᱮ, ᱪᱮᱫᱟᱜ ᱥᱮ ᱱᱩᱭ ᱞᱟᱹᱜᱤᱫ ᱫᱚ ᱱᱚᱣᱟ ᱵᱞᱚᱜ ᱫᱚ, ᱱᱚᱣᱟ ᱵᱷᱤᱰᱤᱭᱳ ᱫᱚ ᱥᱯᱮᱥᱤᱯᱷᱤᱠᱟᱞᱤ ᱱᱩᱭ ᱞᱟᱹᱜᱤᱫ ᱜᱮ ᱛᱟᱦᱮᱸ ᱞᱮᱱᱟ, ᱪᱮᱫᱟᱜ ᱥᱮ ᱱᱩᱭ ᱠᱤᱪᱷᱤ ᱥᱯᱮᱥᱟᱞ ᱢᱟᱱᱮ ᱯᱷᱤᱞ ᱦᱚᱪᱚ ᱟᱠᱟᱫ ᱞᱤᱧᱟ ᱥᱯᱮᱥᱤᱯᱷᱤᱠᱟᱞᱤ, ᱪᱮᱫᱟᱜ ᱥᱮ ᱱᱚᱝᱠᱟ ᱥᱟᱹᱜᱟᱹᱭ ᱦᱩᱯᱴᱟᱹ ᱜᱮ ᱵᱟᱹᱞᱤᱧ ᱵᱮᱱᱟᱣ ᱟᱠᱟᱫ ᱞᱤᱧ᱾ ᱡᱟᱦᱟᱸᱭ ᱜᱮ ᱵᱮᱱᱟᱣ ᱟᱠᱟᱫ ᱠᱚ ᱯᱨᱟᱭ ᱛᱚ ᱩᱱᱠᱩ 2 ᱫᱤᱱ ᱨᱮᱜᱮ ᱠᱟᱴᱟ ᱜᱤᱰᱤ ᱟᱠᱟᱫ ᱠᱚ, ᱠᱤᱱᱛᱩ ᱱᱩᱭ ᱫᱚ ᱪᱮᱫᱟᱜ ᱪᱚᱝ ᱫᱚᱦᱚ ᱟᱠᱟᱫ ᱟᱹᱞᱤᱧ ᱥᱟᱞᱟᱜ᱾ ᱡᱟᱦᱟᱸ ᱨᱮᱦᱚᱸ ᱟᱹᱰᱤ ᱫᱤᱱ ᱯᱚᱨᱮ ᱦᱮᱡ ᱮᱱ ᱜᱮᱭᱟᱭ᱾ ᱟᱨ ᱦᱚᱲ ᱢᱟ 2 ᱫᱤᱱ ᱯᱚᱨᱮ ᱦᱤᱲᱤᱧ ᱜᱮᱭᱟ ᱠᱚ᱾ ᱛᱚ ᱨᱟᱹᱥᱠᱟᱹ ᱵᱩᱡᱷᱟᱹᱣ ᱠᱮᱜᱼᱟ ᱞᱤᱧ᱾ ᱱᱚᱝᱠᱟ ᱜᱮ ᱡᱚᱛᱚ ᱦᱚᱲ ᱟᱥᱟᱭ ᱯᱮ ᱱᱩᱭ ᱥᱟᱞᱟᱜ ᱫᱚ ᱱᱚᱝᱠᱟ ᱜᱮ ᱛᱟᱦᱮᱱ ᱢᱟ, ᱵᱩᱰᱷᱤ ᱫᱷᱟᱹᱵᱤᱡ, ᱦᱟᱲᱟᱢ ᱫᱷᱟᱹᱵᱤᱡ᱾ ᱛᱚ ᱟᱨ ᱪᱮᱫ ᱞᱟᱹᱭ? ᱢᱟ ᱛᱚᱵᱮ, ᱟᱫᱚ ᱤᱧ ᱦᱚᱸ ᱞᱟᱸᱜᱟ ᱠᱟᱹᱱᱟᱹᱧ, ᱱᱩᱠᱩ ᱦᱚᱸ ᱜᱚᱞᱯᱚ ᱠᱚ ᱢᱟᱱᱮ ᱨᱚᱯᱚᱲ ᱨᱚᱯᱚᱲ ᱛᱮ ᱯᱩᱨᱟᱹ ᱞᱟᱸᱜᱟ ᱪᱟᱵᱟ ᱟᱠᱟᱱᱟ ᱠᱚ᱾ ᱧᱮᱞᱮᱫ ᱠᱚᱣᱟ ᱯᱮ ᱪᱮᱫ ᱦᱚᱸ ᱵᱟᱠᱚ ᱨᱚᱯᱚᱲ ᱠᱟᱱᱟ ᱠᱚ, ᱠᱷᱟᱹᱞᱤ ᱢᱩᱵᱷᱤ ᱠᱚ ᱧᱮᱞᱮᱫ ᱛᱟᱦᱮᱱᱟ ᱠᱚ ᱥᱮ ᱪᱮᱫ᱾ ᱟᱫᱚ ᱛᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱢᱟ ᱛᱚᱵᱮ ᱥᱟᱹᱜᱩᱱ ᱧᱤᱫᱟᱹ ᱡᱷᱚᱛᱚ ᱦᱚᱲ ᱯᱟᱦᱴᱟ ᱠᱷᱚᱱ᱾ ᱢᱟ ᱛᱚᱵᱮ ᱛᱟᱦᱮᱱ ᱠᱟᱱᱟᱞᱤᱧ᱾ ᱟᱨ ᱞᱟᱭᱤᱠ ᱨᱮ, ᱞᱟᱥᱴ ᱨᱮ, ᱢᱟᱱᱮ ᱢᱩᱪᱟᱹᱫ ᱨᱮ, ᱟᱨ ᱪᱮᱫ ᱞᱟᱹᱭ ᱜᱮᱭᱟ ᱠᱚ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱛᱚᱵᱮ ᱥᱟᱹᱜᱩᱱ ᱧᱤᱫᱟᱹ᱾ ᱥᱟᱹᱜᱩᱱ ᱧᱤᱫᱟᱹ᱾